ᱱᱤᱛᱚᱜ ᱫᱚᱵᱚᱱ ᱧᱮᱞᱟ ᱡᱮ ᱱᱚᱰᱮ ᱯᱮ ᱧᱮᱞ ᱫᱟᱲᱮᱭᱟᱜ ᱠᱟᱱᱟ ᱡᱮ subject wise, medium wise, gender wise, indicative vacancy count in assistant teacher 9, 10 for second SLST 2025 as received from WBBSE. ᱛᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱠᱟ ᱥᱟᱵᱡᱮᱠᱴ ᱟᱨ ᱢᱤᱰᱤᱭᱟᱢ ᱨᱮ ᱛᱤᱱᱟᱹᱜ ᱠᱟᱛᱮᱫ ᱵᱷᱮᱠᱮᱱᱥᱤ ᱢᱮᱱᱟᱜ ᱟᱠᱟᱫᱟ 9, 10 ᱞᱮᱵᱮᱞ ᱨᱮ᱾ ᱛᱚ ᱚᱱᱠᱟ ᱞᱮᱠᱟᱛᱮ ᱡᱩᱫᱤ ᱵᱚᱱ ᱧᱮᱞᱟ, ᱯᱳᱭᱞᱳ ᱨᱮ ᱢᱮᱱᱟᱜ ᱟᱠᱟᱫᱟ ᱵᱮᱝᱜᱚᱞᱤ, ᱢᱮᱞ ᱯᱷᱤᱢᱮᱞ ᱢᱚᱫᱽᱫᱷᱮ 2090ᱴᱤ, ᱯᱷᱤᱢᱮᱞ ᱛᱟᱨ ᱢᱚᱫᱽᱫᱷᱮ 786᱾ ᱟᱨ ᱱᱚᱣᱟ ᱫᱚ ᱵᱟᱝᱞᱟ ᱢᱤᱰᱤᱭᱟᱢ ᱨᱮ, ᱤᱝᱞᱤᱥ ᱢᱤᱰᱤᱭᱟᱢ ᱨᱮ ᱵᱟᱹᱱᱩᱜ ᱟᱠᱟᱫᱟ, ᱦᱤᱱᱫᱤ ᱢᱤᱰᱤᱭᱟᱢ ᱨᱮ ᱠᱤᱱᱛᱩ ᱢᱮᱱᱟᱜ ᱟᱠᱟᱫᱟ᱾ ᱢᱮᱞ ᱯᱷᱤᱢᱮᱞ 94, ᱛᱟᱨ ᱢᱚᱫᱽᱫᱷᱮ ᱯᱷᱤᱢᱮᱞ ᱫᱚ ᱦᱩᱭᱩᱜ ᱠᱟᱱᱟ 17ᱴᱤ, ᱛᱟᱨ ᱢᱚᱫᱽᱫᱷᱮ ᱱᱮᱯᱟᱞᱤ ᱢᱤᱰᱤᱭᱟᱢ ᱨᱮ ᱢᱤᱫᱴᱟᱝ, ᱛᱮᱞᱮᱜᱩ ᱢᱤᱰᱤᱭᱟᱢ ᱨᱮ ᱢᱤᱫᱴᱟᱝ, ᱟᱨ ᱩᱨᱫᱩ ᱢᱤᱰᱤᱭᱟᱢ ᱨᱮ ᱯᱮᱭᱟ, ᱢᱟᱱᱮ 30ᱴᱤ, ᱟᱨ ᱛᱟᱨ ᱢᱚᱫᱽᱫᱷᱮ ᱯᱷᱤᱢᱮᱞ ᱦᱩᱭᱩᱜ ᱠᱟᱱᱟ ᱯᱟᱸᱪᱴᱤ᱾ ᱚᱱᱟ ᱞᱮᱠᱟᱛᱮ ᱤᱝᱞᱤᱥ ᱵᱚᱱ ᱧᱮᱞᱟ ᱡᱮ 2078ᱴᱤ, ᱛᱟᱨ ᱢᱚᱫᱽᱫᱷᱮ 798ᱴᱤ ᱯᱷᱤᱢᱮᱞ ᱠᱟᱱᱟ ᱠᱚ ᱵᱟᱝᱞᱟ ᱢᱤᱰᱤᱭᱟᱢ ᱞᱟᱹᱜᱤᱫ ᱛᱮᱜᱮ᱾ ᱟᱨ ᱛᱟᱨᱯᱚᱨᱮ ᱵᱚᱱ ᱧᱮᱞᱟ ᱦᱤᱱᱫᱤ ᱢᱤᱰᱤᱭᱟᱢ ᱨᱮ ᱢᱮᱱᱟᱜᱼᱟ 266 ᱴᱳᱴᱟᱞ, ᱛᱟᱨ ᱢᱚᱫᱽᱫᱷᱮ ᱯᱷᱤᱢᱮᱞ 53ᱴᱤ, ᱱᱮᱯᱟᱞᱤ ᱢᱤᱰᱤᱭᱟᱢ ᱨᱮ 13ᱴᱤ, ᱛᱮᱞᱮᱜᱩ ᱢᱤᱰᱤᱭᱟᱢ ᱨᱮ ᱪᱷᱚᱴᱤ, ᱟᱨ ᱩᱨᱫᱩ ᱢᱤᱰᱤᱭᱟᱢ ᱨᱮ 85ᱴᱤ, ᱛᱟᱨ ᱢᱚᱫᱽᱫᱷᱮ ᱯᱷᱤᱢᱮᱞ ᱢᱮᱱᱟᱜ ᱟᱠᱟᱫᱟ 37ᱴᱤ᱾ ᱛᱟᱨᱯᱚᱨᱮ ᱦᱤᱱᱫᱤ ᱜᱨᱟᱱᱴ ᱨᱮ ᱢᱮᱱᱟᱜ ᱟᱠᱟᱫᱟ 129ᱴᱤ, ᱢᱮᱞ ᱯᱷᱤᱢᱮᱞ ᱢᱮᱱᱟᱜ ᱠᱚᱣᱟ 16ᱴᱤ, ᱤᱝᱞᱤᱥ ᱢᱤᱰᱤᱭᱟᱢ ᱨᱮ ᱢᱤᱫᱴᱟᱝ, ᱦᱤᱱᱫᱤ ᱢᱤᱰᱤᱭᱟᱢ ᱨᱮ 245ᱴᱤ, ᱟᱨ ᱯᱷᱤᱢᱮᱞ ᱛᱟᱨ ᱢᱚᱫᱽᱫᱷᱮ 77ᱴᱤ᱾ ᱚᱱᱟ ᱞᱮᱠᱟᱛᱮ ᱱᱚᱣᱟ ᱵᱷᱤᱰᱤᱭᱳ ᱨᱮᱵᱚᱱ ᱧᱮᱞ ᱫᱟᱲᱮᱭᱟᱜ ᱠᱟᱱᱟ ᱱᱚᱣᱟ ᱵᱷᱤᱰᱤᱭᱳ ᱞᱤᱧ᱾ ᱛᱟᱨᱯᱚᱨᱮ ᱦᱩᱭᱩᱜ ᱠᱟᱱᱟ ᱛᱮᱞᱮᱜᱩ ᱨᱮ ᱵᱟᱨᱭᱟ ᱟᱨ ᱩᱨᱫᱩ ᱨᱮ ᱢᱤᱫᱴᱟᱝ᱾ ᱛᱚ ᱩᱨᱫᱩ ᱛᱟᱨᱯᱚᱨᱮ 40ᱴᱤ ᱴᱳᱴᱟᱞ, ᱛᱟᱨᱯᱚᱨᱮ ᱦᱤᱱᱫᱤ ᱢᱤᱰᱤᱭᱟᱢ ᱨᱮ ᱥᱟᱛᱴᱤ ᱴᱳᱴᱟᱞ, ᱛᱟᱨ ᱢᱚᱫᱽᱫᱷᱮ ᱯᱷᱤᱢᱮᱞ ᱵᱟᱨᱭᱟ, ᱟᱨ ᱩᱨᱫᱩ ᱨᱮᱜᱮ 97ᱴᱤ ᱴᱳᱴᱟᱞ, ᱛᱟᱨ ᱢᱚᱫᱽᱫᱷᱮ ᱯᱷᱤᱢᱮᱞ ᱦᱮᱱᱟᱜ ᱠᱟᱱᱟ 38ᱴᱤ᱾ ᱛᱟᱨᱯᱚᱨᱮ ᱡᱟᱦᱟᱸ ᱟᱵᱚᱣᱟᱜ ᱥᱟᱱᱛᱟᱞᱤ ᱢᱮᱱᱟᱜ ᱟᱠᱟᱫᱟ, ᱱᱚᱰᱮ ᱠᱤᱱᱛᱩ ᱴᱳᱴᱟᱞᱤ ᱯᱩᱨᱟᱹ ᱜᱮ ᱱᱤᱞ ᱜᱮᱭᱟ, ᱡᱟᱦᱟᱸ ᱫᱚ ᱧᱮᱞ ᱛᱮᱱᱟᱜ ᱥᱟᱛᱟᱢ ᱠᱟᱱᱟ ᱟᱵᱚ ᱥᱟᱱᱛᱟᱞᱤ ᱯᱟᱹᱴᱷᱩᱣᱟᱹ ᱠᱚ ᱞᱟᱹᱜᱤᱫ, ᱡᱟᱦᱟᱸᱭ ᱠᱚ ᱜᱨᱮᱡᱩᱭᱮᱥᱚᱱ ᱯᱮ ᱠᱚᱨᱟᱣ ᱠᱟᱫᱟ, ᱛᱟᱨᱯᱚᱨᱮ ᱵᱤᱮᱰ ᱯᱮ ᱠᱚᱨᱟᱣ ᱟᱠᱟᱫ ᱛᱟᱵᱚᱱᱟ, ᱩᱱᱠᱩ ᱞᱟᱹᱜᱤᱫ ᱫᱚ ᱠᱤᱱᱛᱩ ᱯᱷᱟᱸᱠᱟ ᱜᱮᱭᱟ ᱱᱚᱰᱮ, ᱦᱮᱸᱥᱮ᱾ ᱱᱮᱯᱟᱞᱤ ᱥᱟᱵᱡᱮᱠᱴ ᱞᱟᱹᱜᱤᱫ ᱦᱚᱸ ᱠᱤᱱᱛᱩ ᱱᱚᱰᱮ ᱢᱮᱱᱟᱜ ᱟᱠᱟᱫᱟ ᱢᱤᱫᱴᱟᱝ, ᱡᱟᱦᱟᱸ ᱫᱚ 17ᱴᱤ ᱥᱩᱫᱷᱩ ᱱᱮᱯᱟᱞᱤ ᱢᱤᱰᱤᱭᱟᱢ ᱞᱟᱹᱜᱤᱫ ᱛᱮᱜᱮ᱾ ᱛᱚ ᱚᱱᱠᱟᱜᱮ ᱱᱚᱰᱮ ᱡᱟᱦᱟᱸ ᱫᱚ ᱱᱚᱣᱟ ᱵᱚᱱ ᱧᱮᱞ ᱠᱮᱫᱟ ᱡᱮ ᱱᱚᱣᱟ ᱫᱚ ᱦᱩᱭᱩᱜ ᱠᱟᱱᱟ ᱡᱮ ᱜᱨᱮᱡᱩᱭᱮᱥᱚᱱ ᱞᱮᱵᱮᱞ ᱨᱮᱱᱟᱜ᱾ ᱜᱨᱮᱡᱩᱭᱮᱥᱚᱱ ᱞᱮᱵᱮᱞ ᱡᱩᱫᱤ ᱚᱱᱠᱟᱜᱮ ᱡᱩᱫᱤ ᱟᱨᱚ ᱵᱚᱱ ᱧᱮᱞᱟ ᱞᱟᱛᱟᱨ ᱥᱮᱫ, ᱡᱟᱦᱟᱸ ᱫᱚ ᱢᱮᱱᱟᱜ ᱟᱠᱟᱫᱟ ᱪᱮᱫ ᱛᱤᱱᱟᱹᱜ ᱥᱟᱵᱡᱮᱠᱴ ᱢᱮᱱᱟᱜᱼᱟ, ᱛᱟᱨ ᱢᱚᱫᱽᱫᱷᱮ ᱛᱤᱱᱟᱹᱜ ᱵᱷᱮᱠᱮᱱᱥᱤ ᱩᱰᱩᱝ ᱠᱟᱱᱟ᱾ ᱛᱚ ᱱᱚᱜᱼᱚᱭ ᱱᱚᱰᱮ ᱛᱟᱨᱯᱚᱨᱮ ᱩᱨᱫᱩ ᱠᱚ, ᱥᱟᱱᱛᱟᱞᱤ, ᱱᱮᱯᱟᱞᱤ, ᱩᱲᱤᱭᱟ, ᱛᱮᱞᱮᱜᱩ, mathematics, history, geography, life science, physical science, total ᱛᱤᱱᱟᱹᱜ ᱢᱮᱱᱟᱜ ᱟᱠᱟᱫᱟ ᱱᱚᱰᱮ ᱧᱮᱞ ᱛᱟᱵᱚᱱ ᱯᱮ᱾ ᱱᱚᱰᱮ ᱞᱟᱹᱭᱫᱟᱭ 19,948, ᱛᱟᱨ ᱢᱚᱫᱽᱫᱷᱮ 12, 2251, 98, 26 ᱟᱨ 877᱾ ᱴᱳᱴᱟᱞ ᱛᱤᱱᱟᱹᱜ ᱩᱫᱩᱜ ᱮᱫᱟ ᱱᱚᱰᱮ ᱧᱮᱞ ᱛᱟᱵᱚᱱ ᱯᱮ᱾ ᱴᱳᱴᱟᱞ ᱱᱚᱰᱮ ᱩᱫᱩᱜ ᱮᱫᱟᱭ ᱢᱮᱱᱟᱜ ᱟᱠᱟᱫᱟ, ᱴᱳᱴᱟᱞ ᱧᱮᱞ ᱧᱟᱢᱚᱜ ᱠᱟᱱᱟ ᱵᱷᱮᱠᱮᱱᱥᱤ ᱡᱟᱦᱟᱸ ᱫᱚ 23,212ᱴᱤ᱾ ᱱᱚᱣᱟ ᱫᱚ 9 10 ᱞᱮᱵᱮᱞ ᱨᱮᱱᱟᱜ, ᱦᱮᱸ ᱥᱮ, 9 10 ᱞᱮᱵᱮᱞ ᱨᱮ ᱱᱚᱣᱟ 23,212ᱴᱤ ᱵᱷᱮᱠᱮᱱᱥᱤ ᱢᱮᱱᱟᱜ ᱟᱠᱟᱫᱟ᱾ ᱤᱱᱟᱹ ᱯᱚᱨᱮ ᱡᱩᱫᱤ ᱵᱚᱱ ᱧᱮᱞᱟ ᱟᱵᱚ ᱚᱱᱠᱟ ᱡᱮ ᱚᱠᱟᱴᱟᱜ ᱡᱮ 12 ᱞᱮᱵᱮᱞ ᱨᱮ, ᱦᱮᱸ ᱥᱮ, 12 ᱨᱮᱦᱚᱸ ᱡᱩᱫᱤ ᱵᱚᱱ ᱱᱚᱰᱮ ᱵᱚᱱ ᱧᱮᱞᱟ, ᱱᱚᱰᱮ ᱡᱟᱦᱟᱸ ᱧᱮᱞᱚᱜ ᱠᱟᱱᱟ, ᱛᱚ 12 ᱞᱮᱵᱮᱞ ᱨᱮ ᱱᱚᱝᱠᱟ ᱥᱟᱵᱡᱮᱠᱴ ᱣᱟᱭᱤᱡ ᱡᱩᱫᱤ ᱵᱚᱱ ᱧᱮᱞᱟ ᱪᱮᱫ ᱪᱮᱫ ᱢᱮᱱᱟᱜ ᱟᱠᱟᱫᱟ, ᱵᱟᱝᱞᱟ ᱢᱤᱰᱤᱭᱟᱢ, ᱦᱤᱱᱫᱤ ᱢᱤᱰᱤᱭᱟᱢ, ᱚᱱᱟ ᱞᱮᱠᱟᱜᱮ ᱢᱮᱱᱟᱜ ᱟᱠᱟᱫᱟ᱾ ᱟᱨ ᱴᱳᱴᱟᱞ ᱟᱨ ᱱᱚᱰᱮ ᱥᱟᱵᱡᱮᱠᱴ ᱟᱨ ᱥᱤᱨᱤᱭᱟᱞ ᱱᱟᱢᱵᱟᱨ᱾ ᱛᱚ ᱟᱵᱚ ᱡᱟᱦᱟᱸ ᱱᱚᱰᱮ ᱵᱚᱱ ᱧᱮᱞᱟ, ᱮᱴᱟᱜ ᱥᱟᱵᱡᱮᱠᱴ ᱠᱚ ᱦᱮᱸ ᱜᱮ ᱱᱚᱰᱮ ᱢᱮᱱᱟᱜ ᱟᱠᱟᱫᱟ, ᱮᱠᱟᱣᱩᱱᱴᱮᱱᱥᱤ, ᱮᱜᱽᱨᱤᱠᱟᱞᱪᱟᱨ, ᱮᱜᱽᱨᱳᱱᱚᱢᱤ, ᱮᱱᱛᱷᱨᱳᱯᱳᱞᱚᱡᱤ, ᱟᱨᱵᱤᱠ, ᱵᱮᱝᱜᱚᱞᱤ᱾ ᱦᱮᱸ, ᱵᱮᱝᱜᱚᱞᱤ ᱠᱟᱹᱴᱤᱡ ᱱᱚᱰᱮ ᱧᱮᱞ ᱫᱚᱨᱠᱟᱨ ᱠᱟᱱ ᱛᱟᱵᱚᱱᱟ, 336ᱴᱤ, ᱛᱟᱨ ᱢᱚᱫᱽᱫᱷᱮ ᱯᱷᱤᱢᱮᱞ ᱢᱮᱱᱟᱜ ᱠᱚᱣᱟ 52ᱴᱤ᱾ ᱦᱤᱱᱫᱤ ᱢᱤᱰᱤᱭᱟᱢ, ᱢᱮᱛᱟᱞᱤ ᱢᱤᱰᱤᱭᱟᱢ, ᱛᱟᱨᱯᱚᱨ ᱱᱚᱰᱮ ᱫᱚ ᱴᱳᱴᱟᱞ ᱦᱮᱱᱟᱜ ᱟᱠᱟᱫᱟ 390ᱴᱤ᱾ ᱦᱮᱸ ᱥᱮ, 390ᱴᱤ ᱵᱮᱝᱜᱟᱞᱟ᱾ Biological science, chemistry, commerce, computer application, computer science, economic, education, English, environmental study ᱮᱵᱚᱝ ᱡᱤᱭᱳᱜᱨᱟᱯᱷᱤ᱾ ᱱᱚᱣᱟ ᱠᱚ ᱧᱮᱞᱚᱜ ᱠᱟᱱᱟ ᱱᱚᱣᱟ ᱯᱟᱦᱴᱟ ᱨᱮᱫᱚ᱾ ᱤᱱᱟᱹ ᱯᱚᱨᱮ ᱞᱟᱛᱟᱨ ᱯᱟᱦᱴᱟ ᱨᱮᱵᱚᱱ ᱧᱮᱞᱟ᱾ ᱟᱨ ᱞᱟᱛᱟᱨ ᱯᱟᱦᱴᱟ ᱨᱮ ᱪᱮᱫ ᱮ ᱞᱟᱹᱭᱫᱟ? ᱞᱟᱛᱟᱨ ᱯᱟᱦᱴᱟ ᱨᱮ ᱱᱚᱰᱮ ᱧᱮᱞᱚᱜ ᱠᱟᱱᱟ ᱡᱮ ᱥᱴᱮᱴᱤᱥᱴᱤᱠ, ᱩᱨᱫᱩ ᱟᱨ ᱵᱷᱤᱡᱩᱣᱟᱞ ᱟᱨᱴᱥ᱾ ᱛᱟᱨ ᱢᱚᱫᱽᱫᱷᱮ ᱱᱚᱰᱮ ᱡᱟᱦᱟᱸ ᱢᱤᱫᱴᱟᱝ ᱵᱟᱫ ᱦᱚᱴᱚ ᱦᱩᱭ ᱠᱟᱱᱟ, ᱚᱱᱟ ᱫᱚ ᱦᱩᱭᱩᱜ ᱠᱟᱱᱟ ᱟᱵᱚᱣᱟᱜ ᱡᱟᱦᱟᱸ ᱦᱚᱸᱜᱼᱚ ᱱᱚᱰᱮ, ᱱᱚᱸᱰᱮ ᱱᱟᱜ ᱠᱟᱱᱟ, ᱧᱮᱞ ᱯᱮ ᱛᱟᱵᱚᱱ ᱯᱮ ᱡᱮ ᱱᱩᱱᱟᱹᱜ ᱫᱷᱟᱹᱨᱤᱡ ᱦᱩᱭ ᱞᱮᱱᱟ᱾ ᱦᱤᱱᱫᱤ ᱢᱮᱱᱟᱜᱼᱟ, history, human science, home science, mathematics, music, Nepali, nutrition, Persian, philosophy, physical education, physics, political science, psychology, Sanskrit ᱮᱵᱚᱝ ᱥᱟᱱᱛᱟᱞᱤ ᱟᱨ ᱥᱳᱥᱤᱭᱳᱞᱚᱡᱤ᱾ ᱱᱚᱰᱮ ᱡᱟᱦᱟᱸ ᱟᱵᱚᱣᱟᱜ ᱧᱮᱞ ᱛᱮᱱᱟᱜ ᱥᱟᱛᱟᱢ ᱫᱚ ᱦᱩᱭᱩᱜ ᱠᱟᱱᱟ ᱡᱮ ᱥᱟᱱᱛᱟᱞᱤ ᱯᱤᱡᱤ ᱨᱮ ᱛᱤᱱᱟᱹᱜ ᱢᱮᱱᱟᱜ ᱟᱠᱟᱫᱟ, 32 ᱱᱟᱢᱵᱟᱨ ᱨᱮ ᱱᱚᱰᱮ ᱚᱱᱴᱟᱜ ᱞᱟᱭᱤᱱ ᱵᱚᱱ ᱧᱮᱞᱟ᱾ ᱴᱳᱴᱟᱞ ᱦᱮᱱᱟᱜ ᱟᱠᱟᱫᱟ 43ᱴᱤ ᱢᱮᱱᱟᱜ ᱟᱠᱟᱫᱟ ᱯᱤᱡᱤ ᱞᱮᱵᱮᱞ ᱨᱮ ᱵᱷᱮᱠᱮᱱᱥᱤ᱾ ᱦᱮᱸ ᱥᱮ, ᱱᱚᱣᱟ ᱫᱚ ᱚᱠᱟ ᱢᱤᱰᱤᱭᱟᱢ ᱞᱟᱹᱜᱤᱫ ᱛᱮ, ᱱᱚᱣᱟ ᱠᱚ ᱠᱟᱹᱴᱤᱡ ᱟᱵᱚ ᱵᱚᱱ ᱧᱮᱞᱟ᱾ ᱱᱚᱰᱮ ᱡᱩᱫᱤ ᱵᱚᱱ ᱧᱮᱞᱟ ᱡᱮ ᱥᱟᱱᱛᱟᱞᱤ ᱴᱳᱴᱟᱞ ᱢᱮᱱᱟᱜ ᱟᱠᱟᱫᱟ 40ᱴᱤ, ᱛᱟᱨ ᱢᱚᱫᱽᱫᱷᱮ ᱢᱮᱞ ᱯᱷᱤᱢᱮᱞ ᱢᱮᱱᱟᱜ ᱟᱠᱟᱫᱟ ᱢᱤᱫᱴᱟᱝ, 40 ᱨᱮ ᱢᱤᱫ ᱦᱚᱲ ᱯᱷᱤᱢᱮᱞ᱾ ᱛᱟᱨᱯᱚᱨᱮ ᱱᱚᱣᱟ ᱫᱚ ᱦᱩᱭᱩᱜ ᱠᱟᱱᱟ, ᱡᱩᱫᱤ ᱵᱚᱱ ᱧᱮᱞᱟ ᱡᱮ ᱵᱟᱨᱭᱟ ᱡᱟᱦᱟᱸ ᱢᱮᱱᱟᱜ ᱠᱟᱱᱟ, ᱱᱚᱣᱟ ᱫᱚ ᱦᱩᱭᱩᱜ ᱠᱟᱱᱟ ᱥᱟᱱᱛᱟᱞᱤ ᱢᱤᱰᱤᱭᱟᱢ ᱨᱮᱱᱟᱜ, ᱛᱟᱦᱚᱞᱮ ᱴᱳᱴᱟᱞ 43ᱴᱤ᱾ ᱵᱟᱹᱠᱤ ᱫᱚ ᱡᱟᱦᱟᱸ ᱢᱮᱱᱟᱜ ᱟᱠᱟᱫᱟ, ᱥᱮ ᱞᱟᱦᱟᱱᱟᱜ ᱵᱷᱤᱰᱤᱭᱳ ᱨᱮ ᱡᱟᱦᱟᱸ ᱵᱚᱱ ᱧᱮᱞ ᱟᱠᱟᱫᱟ ᱡᱮ ᱵᱟᱝᱞᱟ ᱢᱤᱰᱤᱭᱟᱢ ᱥᱠᱩᱞ ᱠᱚᱨᱮ ᱡᱟᱦᱟᱸ ᱫᱚ ᱞᱮᱝᱜᱩᱭᱮᱡᱽ ᱯᱮᱯᱟᱨ ᱞᱮᱠᱟᱛᱮ 11 12 ᱨᱮ ᱢᱮᱱᱟᱜ ᱟᱠᱟᱫᱟ, ᱚᱱᱟ ᱞᱮᱠᱟᱛᱮ ᱱᱚᱣᱟ ᱠᱚ ᱯᱳᱥᱴ ᱫᱚ ᱠᱟᱱᱟ ᱢᱳᱴ ᱴᱳᱴᱟᱞ 40ᱴᱤ᱾ ᱦᱮᱸ ᱥᱮ? ᱛᱚ ᱱᱚᱣᱟ ᱛᱟᱦᱮᱸ ᱠᱟᱱᱟ ᱟᱵᱚᱣᱟᱜ ᱵᱷᱤᱰᱤᱭᱳ᱾ ᱛᱮᱦᱮᱧ ᱵᱚᱱ ᱧᱮᱞ ᱠᱮᱫᱟ ᱡᱮ ᱵᱷᱮᱠᱮᱱᱥᱤ ᱚᱠᱟ ᱞᱮᱠᱟ ᱢᱮᱱᱟᱜ, ᱛᱤᱱᱟᱹᱜ ᱢᱮᱱᱟᱜ ᱟᱠᱟᱫᱟ ᱟᱨ ᱚᱠᱟ ᱞᱮᱠᱟ ᱞᱮᱠᱟᱛᱮ ᱦᱟᱹᱴᱤᱧ ᱢᱮᱱᱟᱜ ᱟᱠᱟᱫᱟ, ᱚᱠᱟ ᱚᱠᱟ ᱠᱚᱨᱮ ᱢᱟᱪᱮᱫ ᱵᱟᱦᱟᱞ ᱠᱚ ᱦᱩᱭᱩᱜᱼᱟ, ᱱᱚᱣᱟ ᱵᱤᱱᱤᱰ ᱡᱩᱫᱤ ᱦᱩᱭᱩᱜᱼᱟ᱾ ᱮᱵᱚᱝ ᱱᱚᱣᱟ ᱡᱟᱦᱟᱸᱭ ᱯᱮ ᱫᱩᱲᱩᱵᱼᱟ, ᱚᱱᱟ ᱞᱮᱠᱟᱛᱮ ᱥᱟᱹᱛ ᱥᱟᱯᱲᱟᱣ ᱛᱟᱯᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱫᱟ᱾ ᱟᱨᱚ ᱛᱟᱭᱚᱢ ᱫᱟᱨᱟᱢ ᱵᱷᱤᱰᱤᱭᱳ ᱨᱮᱵᱚᱱ ᱧᱮᱞᱟ ᱡᱮ ᱱᱚᱣᱟ ᱨᱮᱱᱟᱜ ᱡᱟᱦᱟᱸ ᱟᱨᱚ ᱚᱠᱟ ᱞᱮᱠᱟᱱ ᱠᱨᱟᱭᱴᱮᱨᱤᱭᱟ ᱠᱚ ᱢᱮᱱᱟᱜ ᱟᱠᱟᱫᱟ ᱮᱵᱚᱝ ᱪᱮᱫ ᱞᱮᱠᱟᱛᱮ ᱯᱷᱤᱞᱟᱯ ᱦᱩᱭᱩᱜ ᱠᱟᱱᱟ, ᱪᱮᱫ ᱪᱮᱫ ᱵᱟᱰᱟᱭ ᱛᱮᱱᱟᱜ ᱟᱨᱚ ᱡᱩᱫᱤ ᱛᱟᱦᱮᱱ ᱛᱟᱯᱮᱭᱟ, ᱚᱱᱟ ᱫᱚ ᱢᱤᱫᱴᱟᱝ ᱟᱨᱚ ᱵᱟᱝᱞᱟ PDF ᱤᱧ ᱠᱚᱨᱟᱣ ᱠᱟᱫᱟ ᱵᱟᱝᱞᱟ ᱛᱮᱜᱮ, ᱡᱟᱦᱟᱸ ᱫᱚ ᱜᱮᱡᱮᱴ ᱠᱷᱚᱱᱟᱜ, ᱚᱱᱟ ᱜᱮᱡᱮᱴ ᱨᱮᱯᱮ ᱧᱮᱞ ᱫᱟᱲᱮᱭᱟᱜᱼᱟ᱾ ᱟᱨ ᱚᱱᱟ ᱛᱟᱭᱚᱢ ᱫᱟᱨᱟᱢ ᱵᱷᱤᱰᱤᱭᱳ ᱨᱤᱧ ᱜᱟᱞᱚᱪᱟ᱾